ᱮᱲᱮ ᱠᱤᱫᱤᱧᱟᱢ ᱜᱚᱲᱚᱢ ᱦᱟᱲᱟᱢ, ᱟᱢ ᱫᱚᱢ ᱪᱟᱞᱟᱣᱮᱱᱟ ᱮᱠᱞᱟ ᱜᱮ ᱠᱟᱰᱟ ᱠᱷᱟᱞ᱾ ᱥᱟᱹᱜᱩᱱ ᱫᱟᱨᱟᱢᱮᱫ ᱯᱮᱭᱟᱹᱧ ᱤᱧ ᱜᱮ ᱞᱩᱠᱷᱤ ᱥᱟᱱᱛᱷᱟᱲᱤ ᱚᱯᱷᱤᱥᱤᱭᱟᱞ᱾ ᱪᱮᱫ ᱞᱮᱠᱟ ᱦᱩᱭ ᱟᱠᱟᱱᱟ ᱞᱟᱹᱭ ᱯᱮ ᱦᱳᱭ ᱥᱮ? ᱥᱟᱱᱟᱢ ᱠᱚᱜᱮ ᱡᱚᱦᱟᱨ, ᱤᱧᱟᱹᱜ ᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ ᱟᱯᱮ ᱠᱚ ᱥᱟᱢᱟᱝ ᱛᱮ᱾ ᱟᱨ ᱱᱤᱛᱚᱜ ᱫᱚ ᱩᱛᱩ ᱪᱚᱸᱫᱟ ᱟᱠᱟᱫᱟᱹᱧ, ᱦᱟᱱᱮ ᱧᱮᱞᱚᱜ ᱠᱟᱱ ᱜᱮᱭᱟ᱾ ᱪᱮᱫ ᱤᱧ ᱩᱛᱩᱭᱟ ᱞᱟᱹᱭ ᱟᱯᱮᱭᱟᱹᱧ? ᱥᱩᱠᱨᱤ ᱡᱤᱞᱤᱧ ᱩᱛᱩᱭᱮᱫᱼᱟ᱾ ᱠᱟᱹᱢᱤ ᱠᱟᱹᱢᱤ ᱛᱮ ᱢᱚᱪᱟ ᱠᱚ ᱠᱟᱹᱴᱤᱡ ᱡᱚᱡᱚᱢ ᱥᱟᱱᱟ ᱠᱟᱱᱟ ᱟᱭᱥᱚ ᱠᱚᱜᱮ, ᱚᱱᱟ ᱠᱷᱟᱹᱛᱤᱨ ᱥᱩᱠᱨᱤ ᱡᱤᱞ ᱩᱛᱩ ᱦᱩᱭᱩᱜ ᱠᱟᱱᱟ᱾ ᱫᱟᱠᱟ ᱠᱚᱫᱚᱧ ᱟᱹᱬᱤᱡ ᱴᱷᱤᱠ ᱠᱟᱜᱼᱟ᱾ ᱟᱨ ᱱᱤᱛᱚᱜ ᱫᱚ ᱟᱭᱳ ᱛᱤᱠᱤᱱ ᱦᱩᱲᱩ ᱵᱤᱸᱰᱟᱹ ᱦᱟᱱᱛᱮ ᱨᱮ ᱠᱷᱟᱹᱨᱟᱹᱭ ᱥᱮᱱ ᱨᱮᱠᱤᱱ ᱵᱟᱹᱭᱥᱟᱹᱣᱮᱫᱼᱟ ᱟᱨ ᱤᱧ ᱫᱚ ᱫᱟᱠᱟ ᱩᱛᱩ ᱠᱚ ᱛᱟᱞᱤᱧ ᱪᱚᱸᱫᱟ ᱨᱮᱰᱤᱭᱮᱫᱼᱟ᱾ ᱟᱫᱚ ᱟᱹᱠᱤᱱ ᱱᱟᱦᱟᱜ ᱠᱤᱱ ᱵᱟᱹᱭᱥᱟᱹᱣ ᱦᱩᱭ ᱞᱮᱠᱷᱟᱱ ᱫᱚ ᱟᱫᱚ ᱢᱤᱫ ᱛᱮᱞᱮ ᱡᱚᱢᱟ ᱱᱟᱦᱟᱜ᱾ ᱟᱨ ᱢᱤᱫᱴᱮᱱ ᱠᱟᱛᱷᱟᱧ ᱞᱟᱹᱭ ᱥᱚᱫᱚᱨᱮᱫᱼᱟ ᱱᱚᱰᱮ, ᱡᱮ ᱛᱮᱦᱮᱧ ᱫᱚ ᱤᱧ ᱞᱟᱹᱜᱤᱫ ᱫᱚ ᱟᱹᱰᱤ ᱥᱯᱮᱥᱟᱞ ᱰᱮ ᱠᱟᱱᱟ᱾ ᱪᱮᱫ ᱠᱷᱟᱹᱛᱤᱨ ᱢᱟᱥᱮ, ᱤᱧ ᱵᱟᱵᱟ ᱛᱟᱹᱠᱤᱱ ᱵᱟᱹᱠᱤᱱ ᱠᱩᱥᱤᱭᱟᱜ ᱛᱟᱦᱮᱸᱫ ᱱᱚᱣᱟ ᱤᱭᱩᱴᱩᱵᱽ ᱫᱩᱱᱤᱭᱟᱹ᱾ ᱛᱚ ᱯᱷᱟᱭᱱᱟᱞᱤ ᱟᱹᱠᱤᱱ ᱥᱟᱞᱟᱜ ᱤᱧ ᱛᱮᱦᱮᱧ ᱵᱞᱚᱜ ᱵᱷᱤᱰᱤᱭᱳᱧ ᱠᱚᱨᱟᱣ ᱟᱠᱟᱫᱼᱟ᱾ ᱟᱹᱠᱤᱱ ᱦᱚᱸ ᱠᱤᱪᱷᱩ ᱠᱤᱱ ᱨᱚᱲ ᱟᱠᱟᱫᱼᱟ ᱠᱤᱱ ᱟᱨ ᱤᱧ ᱦᱚᱸ ᱢᱚᱡᱟᱠ ᱢᱚᱡᱟᱠ ᱟᱹᱠᱤᱱ ᱥᱟᱞᱟᱜ ᱤᱧ ᱨᱚᱯᱚᱲ ᱟᱠᱟᱱᱟ᱾ ᱛᱚ ᱟᱹᱰᱤ ᱠᱩᱥᱤ ᱚᱱᱟᱜᱤᱧ ᱵᱩᱡᱷᱟᱹᱣᱮᱫᱼᱟ᱾ ᱛᱚ ᱤᱧ ᱞᱟᱹᱜᱤᱫ ᱢᱟ ᱟᱹᱰᱤ ᱠᱷᱩᱥᱤ᱾ ᱟᱨ ᱱᱚᱣᱟ ᱤᱧᱟᱹᱜ ᱠᱷᱩᱥᱤ ᱡᱩᱫᱤ ᱟᱯᱮ ᱯᱮ ᱦᱨᱩᱫᱚᱭᱜᱚᱢ ᱫᱟᱲᱮᱭᱟᱜ ᱠᱟᱱᱟ, ᱮᱱᱠᱷᱟᱱ ᱫᱚ ᱟᱯᱮ ᱞᱟᱹᱜᱤᱫ ᱦᱚᱸ ᱥᱯᱮᱥᱟᱞ ᱜᱮ ᱦᱩᱭᱩᱜᱼᱟ᱾ ᱪᱮᱫᱟᱜ ᱥᱮ ᱡᱟᱦᱟᱸᱭ ᱦᱚᱲ ᱜᱮ ᱢᱤᱫᱴᱮᱱ ᱡᱤᱱᱤᱥ, ᱡᱟᱦᱟᱸ ᱡᱤᱱᱤᱥ ᱟᱡ ᱵᱟᱭ ᱠᱩᱥᱤᱭᱟᱜᱼᱟ, ᱚᱱᱟ ᱡᱤᱱᱤᱥ ᱡᱩᱫᱤ ᱵᱟᱹᱭ ᱵᱟᱹᱭ ᱛᱮ ᱟᱯᱱᱟᱨ ᱤᱫᱤᱭᱟᱭ ᱠᱤ ᱵᱟᱹᱭ ᱵᱟᱹᱭ ᱛᱮ ᱵᱮᱥ ᱧᱟᱢ ᱤᱫᱤᱭᱟᱭ ᱥᱮ, ᱮᱱᱠᱷᱟᱱ ᱚᱸᱰᱮ ᱠᱷᱚᱡ ᱟᱨ ᱠᱷᱩᱥᱤ ᱟᱨ ᱪᱮᱫ ᱛᱟᱦᱮᱸ ᱠᱚᱜᱼᱟ ᱢᱟᱥᱮ ᱞᱟᱹᱭ ᱯᱮ ᱵᱚᱭᱦᱟ ᱠᱚ? ᱛᱚ ᱚᱱᱟ ᱠᱷᱟᱹᱛᱤᱨ ᱛᱮᱦᱮᱧ ᱫᱚ ᱤᱧ ᱞᱟᱹᱜᱤᱫ ᱫᱚ ᱟᱹᱰᱤ ᱥᱯᱮᱥᱟᱞ ᱰᱮ ᱠᱟᱱᱟ᱾ ᱟᱨ ᱛᱮᱦᱮᱧ ᱢᱟ ᱵᱤᱸᱰᱟᱹ ᱠᱚᱞᱮ ᱜᱚᱜ ᱫᱤᱯᱤᱞ ᱠᱮᱜᱼᱟ ᱥᱮ, ᱟᱨ ᱵᱟᱵᱟ ᱛᱟᱹᱠᱤᱱ ᱦᱚᱸ ᱚᱱᱟ ᱠᱟᱛᱷᱟ ᱜᱮᱠᱤᱱ ᱞᱟᱹᱭ ᱠᱮᱜᱼᱟ ᱡᱮ ᱛᱮᱦᱮᱧ ᱫᱚ ᱱᱟᱦᱟᱜ ᱡᱤᱞ ᱵᱚᱱ ᱡᱚᱢ ᱧᱚᱜᱟ᱾ ᱟᱨ ᱚᱱᱟ ᱠᱷᱟᱹᱛᱤᱨ ᱟᱫᱚ ᱟᱹᱠᱤᱱ ᱫᱚ ᱟᱹᱞᱤᱧ ᱪᱮᱫ ᱪᱚᱝ ᱟᱭᱳ ᱥᱟᱞᱟᱜ ᱯᱮ ᱛᱷᱚᱨ ᱞᱤᱧ ᱟᱹᱜᱩ ᱠᱮᱜᱼᱟ᱾ ᱤᱱᱟᱹ ᱯᱩᱨᱵᱚ ᱨᱮ ᱟᱹᱠᱤᱱ ᱫᱚ ᱦᱟᱴ ᱠᱤᱱ ᱪᱟᱞᱟᱣᱮᱱᱟ ᱟᱨ ᱥᱩᱠᱨᱤ ᱡᱤᱞ ᱠᱤᱱ ᱟᱹᱜᱩ ᱠᱮᱜᱼᱟ᱾ ᱛᱮᱦᱮᱧᱟᱜ ᱫᱤᱱ ᱢᱟ ᱤᱧ ᱞᱟᱹᱜᱤᱫ ᱟᱹᱰᱤ ᱥᱯᱮᱥᱟᱞ ᱰᱮ ᱠᱟᱱᱟ᱾ ᱟᱨ ᱠᱷᱩᱥᱤ ᱜᱤᱧ ᱵᱩᱡᱷᱟᱹᱣᱮᱜᱼᱟ, ᱟᱹᱰᱤ ᱠᱷᱩᱥᱤᱧ ᱵᱩᱡᱷᱟᱹᱣᱮᱜᱼᱟ᱾ ᱟᱯᱮ ᱠᱚ ᱚᱱᱟ ᱠᱷᱩᱥᱤ ᱩᱫᱩᱜ ᱥᱚᱫᱚᱨ ᱟᱯᱮᱭᱟᱹᱧ᱾ ᱪᱚᱞᱚ ᱛᱚᱵᱮ ᱧᱮᱞᱟᱵᱚᱱ ᱪᱮᱫ ᱞᱮᱠᱟ ᱵᱟᱵᱟ ᱛᱟᱹᱞᱤᱧ ᱞᱤᱧ ᱠᱟᱛᱷᱟ ᱟᱠᱟᱱᱟ, ᱪᱮᱫ ᱞᱮᱠᱟ ᱞᱤᱧ ᱨᱚᱯᱚᱲ ᱟᱠᱟᱱᱟ, ᱟᱭᱳ ᱥᱟᱞᱟᱜ ᱪᱮᱫ ᱞᱮᱠᱟᱧ ᱜᱟᱞᱢᱟᱨᱟᱣ ᱟᱠᱟᱜᱼᱟ᱾ ᱪᱚᱞᱚ ᱛᱚᱵᱮ ᱚᱱᱟ ᱥᱤᱱ ᱜᱮᱵᱚᱱ ᱧᱮᱞ ᱧᱚᱜ ᱞᱮᱜᱮ, ᱦᱳᱭ ᱪᱮ? ᱪᱚᱞᱚ᱾ ᱱᱚᱜᱼᱚ ᱱᱚᱝᱠᱟ ᱟᱭᱳ ᱛᱚᱞᱮ ᱪᱷᱩᱴᱟᱹᱣ ᱟᱠᱟᱱᱟ᱾ ᱟᱹᱰᱤ ᱯᱟᱣᱟᱨ ᱚᱨᱮᱜᱼᱟᱭ᱾ ᱪᱚᱞᱚ, ᱫᱟᱠᱟᱢ ᱡᱚᱢ ᱠᱟᱜᱼᱟ ᱥᱮ ᱵᱟᱝ? ᱡᱩᱴᱤᱡ? ᱵᱟᱝᱜᱮ? ᱟᱨ ᱦᱟᱸᱰᱮ ᱫᱚ ᱤᱧ ᱵᱟᱵᱟᱭ ᱪᱷᱩᱴᱟᱹᱣ ᱟᱠᱟᱱᱟ, ᱩᱱᱠᱤᱱ ᱦᱚᱸ ᱦᱟᱯᱮ ᱠᱤᱱ ᱵᱟᱹᱭᱥᱟᱹᱣ ᱡᱚᱝᱟ᱾ ᱪᱚᱞᱚ, ᱚᱱᱟ ᱥᱩᱨ ᱫᱷᱟᱨᱟ ᱜᱮᱵᱚᱱ ᱥᱮᱱᱚᱜᱼᱟ᱾ ᱪᱮᱫ ᱞᱮᱠᱟ ᱠᱤᱱ ᱵᱟᱹᱭᱥᱟᱹᱣᱮᱫᱼᱟ, ᱠᱟᱹᱴᱤᱡ ᱧᱮᱞ ᱧᱚᱜ ᱯᱮ᱾ ᱱᱚᱜᱼᱚ ᱱᱚᱝᱠᱟ ᱠᱚ ᱵᱟᱹᱭᱥᱟᱹᱣ᱾ ᱦᱟᱯᱮ᱾ ᱟᱨ ᱵᱚᱭᱦᱟ ᱠᱚ, ᱱᱚᱰᱮ ᱢᱤᱫᱴᱟᱝ ᱠᱟᱛᱷᱟᱧ ᱞᱟᱹᱭ ᱥᱚᱫᱚᱨᱮᱜᱼᱟ᱾ ᱤᱧ ᱵᱟᱵᱟ ᱛᱟᱞᱮ ᱫᱚ ᱱᱟᱦᱟᱜ ᱦᱟᱭ ᱥᱠᱩᱞ ᱥᱴᱩᱰᱮᱱᱴ ᱟᱠᱟᱱᱟᱭ᱾ ᱟᱨ ᱠᱟᱪᱟ ᱢᱟ ᱵᱟᱭ ᱠᱟᱪᱟ ᱟᱠᱟᱱᱟ᱾ ᱪᱮᱫ ᱠᱷᱟᱹᱛᱤᱨ ᱵᱟᱵᱟᱢ ᱠᱟᱪᱟ ᱟᱠᱟᱱᱟ? ᱚᱱᱟ ᱦᱚᱨ ᱛᱤᱧ ᱪᱷᱟᱸᱫᱟᱜ ᱠᱟᱱ ᱫᱚ, ᱚᱱᱟ ᱠᱷᱟᱹᱛᱤᱨ ᱛᱮ ᱤᱧ ᱫᱚ ᱵᱟᱹᱧ ᱠᱟᱪᱟ ᱠᱚᱫᱚᱧ ᱤᱭᱟᱹ ᱞᱮᱫᱼᱟ᱾ ᱵᱟᱢ ᱫᱚᱨᱠᱟᱨᱟᱜ ᱠᱟᱱᱟ, ᱚᱱᱟᱛᱮ ᱵᱟᱢ ᱠᱟᱪᱟ ᱟᱠᱟᱱᱟ᱾ ᱦᱮᱸ᱾ ᱪᱮᱫ ᱪᱚ ᱱᱟᱦᱟᱜ ᱟᱫᱚ ᱠᱩᱢᱵᱽᱲᱩᱭᱮᱫᱼᱟᱭ, ᱵᱟᱭ ᱠᱚᱭᱚᱜᱟ᱾ ᱟᱨ ᱛᱮᱦᱮᱧ ᱢᱟ ᱱᱚᱜᱼᱚ ᱱᱚᱝᱠᱟ ᱞᱮ ᱪᱷᱩᱴᱟᱹᱣ ᱠᱟᱱᱟ, ᱟᱞᱮ ᱠᱚᱢᱟ ᱱᱚᱜᱼᱚᱭ ᱫᱟᱜ ᱯᱟᱜᱚ ᱧᱮᱞ ᱠᱟᱛᱮ ᱜᱮ ᱥᱮᱱᱚᱜ ᱫᱚᱞᱮ ᱤᱫᱤᱭᱮᱫᱼᱟ, ᱛᱮᱦᱮᱧ ᱥᱟᱢᱴᱟᱣ ᱡᱟᱣᱨᱟ ᱠᱟᱜᱼᱟ ᱞᱮ᱾ ᱦᱳᱭ, ᱚᱱᱟ ᱛᱮᱞᱮ ᱪᱷᱩᱴᱟᱹᱣ ᱠᱟᱱᱟ, ᱛᱮᱦᱮᱧ ᱫᱚ ᱨᱟᱠᱟᱵ ᱤᱫᱤᱭᱟᱜ ᱞᱮ ᱵᱟᱹᱫᱽ ᱠᱷᱚᱱᱟᱜ ᱠᱷᱚᱡ᱾ ᱨᱤᱢᱤᱞ ᱨᱤᱢᱤᱞᱮ ᱵᱚᱨᱚ ᱦᱚᱪᱚᱭᱮᱫ ᱞᱮ ᱫᱚ᱾ ᱦᱟᱯᱮ, ᱤᱧ ᱟᱭᱳ ᱵᱟᱨ ᱯᱚᱫ ᱜᱟᱱ ᱵᱚᱱ ᱠᱩᱞᱤᱭᱟ ᱪᱮᱫ ᱞᱟᱹᱭᱟ᱾ ᱢᱟ ᱭᱳ, ᱟᱢ ᱠᱟᱹᱴᱤᱡ ᱞᱟᱹᱭ ᱧᱚᱜ ᱢᱮᱥᱮ᱾ ᱪᱮᱫ ᱤᱧ ᱞᱟᱹᱭᱟ ᱵᱤᱴᱤ, ᱨᱤᱢᱤᱞ ᱦᱟᱱᱮ ᱧᱮᱞᱛᱮ ᱠᱷᱟᱹᱞᱤ ᱚᱠᱟ ᱞᱮᱠᱟ ᱠᱚᱲᱟᱢ ᱠᱚᱧ ᱫᱷᱟᱠ ᱫᱷᱟᱠᱚᱜ ᱠᱟᱱᱟ, ᱪᱮᱫ ᱞᱮᱠᱟ ᱨᱮᱵᱚᱱ ᱤᱫᱤᱭᱟ ᱟᱫᱚ᱾ ᱤᱱᱟᱹ ᱜᱮ ᱵᱟ? ᱚᱱᱟ ᱠᱷᱟᱹᱛᱤᱨ? ᱟᱨ ᱠᱚᱢ ᱜᱮᱵᱚᱱ ᱪᱟᱥ ᱟᱠᱟᱫ ᱥᱮ, ᱱᱚᱣᱟ ᱡᱩᱫᱤ ᱡᱮᱛᱮ ᱪᱟᱯᱮ ᱛᱟᱵᱚᱱᱟᱭ, ᱮᱱᱠᱷᱟᱱ ᱫᱚ ᱟᱹᱰᱤ ᱞᱚᱥ ᱨᱮᱵᱚᱱ ᱵᱟᱡᱟᱜᱼᱟ᱾ ᱟᱫᱚ ᱛᱚᱞ ᱴᱷᱤᱠᱟᱜ ᱫᱚ᱾ ᱫᱟᱜ ᱮ ᱡᱚᱨᱚᱣᱟᱜ ᱠᱷᱟᱱ ᱵᱚᱱ ᱠᱷᱮᱛᱤᱜᱼᱟ ᱥᱮ ᱟᱵᱚ ᱜᱮ᱾ ᱦᱳᱭ, ᱦᱳᱭ, ᱦᱳᱭ᱾ ᱚᱱᱟ ᱠᱟᱛᱷᱟ ᱠᱟᱱ ᱜᱮᱭᱟ᱾ ᱪᱚᱞᱚ, ᱱᱤᱛᱚᱜ ᱤᱧᱟᱹᱜ ᱯᱟᱹᱨᱤ ᱞᱟᱝ ᱛᱚᱞᱟ᱾ ᱦᱳᱭ᱾ ᱟᱫᱚ ᱱᱚᱣᱟ ᱵᱚᱱ ᱨᱟᱠᱟᱵ ᱪᱟᱵᱟ ᱞᱮᱠᱷᱟᱱ ᱦᱟᱱᱟ ᱵᱚᱱ ᱤᱨᱟ᱾ ᱵᱟᱝ, ᱟᱢ ᱜᱮ ᱟᱹᱰᱤ ᱪᱚᱨᱚᱠ ᱛᱚᱞᱮᱢ ᱜᱟᱱᱮᱜᱼᱟ᱾ ᱟᱢ ᱛᱤᱱᱟᱹᱜ ᱛᱷᱚᱨᱮᱢ ᱫᱚᱦᱚ ᱠᱟᱜᱼᱟ? ᱵᱟᱨ ᱛᱷᱚᱨ? ᱵᱟᱝ, ᱢᱤᱫ ᱛᱷᱚᱨ, ᱤᱧ ᱯᱮ ᱛᱷᱚᱨ᱾ ᱦᱳᱭ, ᱱᱤᱱᱟᱹᱜ ᱜᱮ ᱟᱢ ᱫᱚ ᱟᱢ ᱛᱤᱱ ᱛᱤᱨᱤ 9, 12ᱴᱤ ᱜᱮ, 12ᱴᱤ ᱜᱮ᱾ ᱦᱳᱭ, ᱤᱱᱟᱹ ᱫᱚ ᱟᱞᱚᱢ ᱞᱟᱹᱭ᱾ ᱡᱟᱦᱟᱸ ᱜᱮᱢ ᱫᱤᱯᱤᱞᱟ, ᱪᱮᱫ ᱠᱚ ᱱᱚᱣᱟ ᱨᱮᱢ ᱞᱟᱹᱭᱮᱫ ᱛᱟᱢᱟ᱾ ᱦᱮᱸ? ᱵᱟᱝᱟ, ᱚᱱᱟ ᱦᱚᱸ ᱵᱟᱲᱟᱭ ᱢᱟᱠᱚ, ᱤᱧ ᱫᱚ ᱵᱚᱭᱦᱟ ᱰᱷᱮᱨ ᱵᱟᱹᱧ ᱫᱤᱯᱤᱞ ᱫᱟᱲᱮᱭᱟᱜ ᱠᱟᱱᱟ᱾ 12ᱴᱤ ᱜᱮ ᱤᱧ ᱫᱩᱧ ᱫᱤᱯᱤᱞᱮᱜᱼᱟ᱾ ᱟᱨ ᱯᱮ ᱦᱚᱲ ᱦᱚᱲ ᱥᱮ, ᱟᱫᱚ ᱯᱮᱭᱟ ᱠᱮᱫᱟᱨ ᱜᱮᱞᱮ ᱪᱟᱥ ᱟᱠᱟᱣᱱᱟ᱾ ᱱᱚᱣᱟ ᱫᱚ ᱤᱧ ᱵᱟᱵᱟᱣᱟᱜ ᱠᱟᱱᱟ᱾ ᱟᱨ ᱱᱚᱜᱼᱚ ᱱᱟ ᱛᱟᱞᱟ ᱨᱮᱱᱟᱜ ᱱᱚᱜᱼᱚ ᱱᱟ ᱵᱟᱞᱮ ᱤᱨ ᱟᱠᱟᱫ, ᱱᱤᱭᱟᱹ ᱫᱚ ᱤᱧ ᱟᱭᱳ, ᱟᱨ ᱦᱟᱱ ᱦᱟᱱᱛᱮ ᱨᱮ ᱢᱤᱫᱴᱟᱝ ᱦᱩᱰᱤᱧ ᱦᱩᱰᱤᱧᱟᱜ ᱢᱮᱱᱟᱜᱼᱟ, ᱚᱱᱟ ᱫᱚ ᱤᱧ ᱵᱟᱠᱷᱨᱟ᱾ ᱯᱮᱭᱟ ᱜᱮᱞᱮ ᱪᱟᱥ ᱟᱠᱟᱣᱱᱟ᱾ ᱯᱮᱭᱟ ᱜᱮᱞᱮ ᱪᱟᱥ ᱟᱠᱟᱣᱱᱟ᱾ ᱵᱟᱨ ᱫᱷᱟᱣ᱾ ᱱᱚᱛᱮ ᱛᱤ ᱫᱩᱧ ᱠᱚᱲᱵᱮ ᱜᱮᱭᱟ ᱱᱟᱦᱟᱜ, ᱥᱚᱠᱛᱚ ᱛᱚᱞ ᱫᱩᱧ ᱛᱚᱞ ᱟᱠᱟᱣᱱᱟ, ᱚᱱᱟ ᱫᱚ ᱯᱮᱫᱱᱮᱧ ᱜᱮᱭᱟ᱾ ᱛᱩᱞ ᱢᱮ, ᱛᱩᱞ ᱢᱮ᱾ ᱡᱚᱭ ᱢᱟᱛᱟ ᱠᱤ ᱵᱟ᱾ ᱮᱱᱟ ᱛᱤ ᱦᱟᱹᱥᱩᱧ ᱠᱟᱱ ᱫᱚ ᱵᱟᱹᱧ ᱛᱩᱞ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱱᱮ ᱤᱧ ᱯᱟᱹᱨᱤ᱾ ᱢᱟ᱾ ᱟᱹᱞᱤᱧ ᱫᱚ ᱫᱤᱯᱤᱞ ᱦᱩᱭᱟᱫ ᱞᱤᱧᱟᱭ ᱵᱟᱵᱟ, ᱟᱨ ᱱᱤᱛᱚᱜ ᱫᱚ ᱟᱡ ᱮ ᱜᱚᱜ ᱠᱮᱜᱼᱟ᱾ ᱟᱨ ᱱᱤᱛᱚᱜ ᱫᱚᱞᱮ ᱪᱟᱞᱟᱜ ᱠᱟᱱᱟ᱾ ᱟᱭᱳᱭ ᱢᱟᱲᱟᱝ ᱟᱠᱟᱱᱟ ᱟᱨ ᱤᱧ ᱫᱚ ᱛᱟᱞᱤᱧ ᱛᱟᱞᱟ ᱟᱠᱟᱱᱟ᱾ ᱢᱩᱪᱟᱹᱫ ᱨᱮ, ᱯᱟᱹᱪᱷᱞᱟᱹ ᱥᱮᱱ ᱨᱮᱫᱚ ᱵᱟᱵᱟ ᱢᱮᱱᱟᱭᱟ᱾ ᱟᱨ ᱪᱟᱞᱟᱜ ᱠᱟᱱᱟᱞᱮ ᱱᱤᱛᱚᱜ ᱫᱚ᱾